ᱥᱚᱨᱮᱥ ᱜᱮᱛᱟᱵᱚᱱ ᱡᱟᱱᱟᱢ ᱟᱲᱟᱝ, ᱥᱚᱨᱮᱥ ᱜᱮᱛᱟᱵᱚᱱ ᱥᱟᱱᱛᱟᱲ ᱟᱲᱟᱝ᱾ ᱟᱨ ᱱᱚᱣᱟ ᱥᱟᱱᱛᱟᱲ ᱟᱲᱟᱝ ᱨᱮᱱᱟᱜ ᱮᱱᱮᱢ ᱡᱤᱛ ᱵᱷᱳᱨ ᱫᱚ ᱡᱚᱛᱚ ᱵᱟᱵᱚᱱ ᱞᱟᱹᱭ ᱫᱟᱲᱮᱭᱟᱜᱼᱟ᱾ ᱮᱱᱦᱚᱸ ᱡᱟᱦᱟᱸ ᱩᱰᱤᱡ ᱵᱚᱱ ᱧᱮᱞ ᱫᱟᱵᱚᱱ ᱥᱮ ᱵᱩᱡᱽ ᱫᱟᱵᱚᱱ ᱥᱮ ᱟᱹᱭᱠᱟᱹᱣ ᱫᱟᱵᱚᱱ, ᱚᱱᱟ ᱩᱰᱤᱡ ᱜᱮᱵᱚᱱ ᱞᱟᱹᱭ ᱫᱟᱲᱮᱭᱟᱜᱼᱟ᱾ ᱪᱮᱫᱟᱜ ᱥᱮ ᱟᱵᱚ ᱱᱚᱣᱟ ᱥᱟᱱᱛᱟᱲ ᱟᱲᱟᱝ, ᱡᱟᱱᱟᱢ ᱟᱲᱟᱝ ᱫᱚ ᱟᱵᱚᱣᱟᱜ ᱦᱚᱲᱢᱚ ᱢᱚᱱᱮ ᱡᱤᱣᱤ ᱥᱟᱶ ᱜᱟᱛᱮ ᱢᱮᱱᱟᱜᱼᱟ᱾ ᱱᱚᱣᱟ ᱥᱟᱱᱛᱟᱲᱤ ᱟᱲᱟᱝ ᱛᱮᱜᱮ ᱟᱵᱚ ᱥᱮᱨᱮᱧ ᱫᱟᱵᱚᱱ, ᱵᱤᱱᱛᱤ ᱫᱟᱵᱚᱱ, ᱵᱟᱠᱷᱮᱲ ᱫᱟᱵᱚᱱ, ᱨᱟᱹᱥᱠᱟᱹᱭ ᱫᱟᱵᱚᱱ, ᱴᱟᱠᱟ ᱦᱚᱸᱵᱚᱱ ᱤᱱᱠᱟᱢ ᱫᱟ ᱟᱨ ᱦᱚᱸᱵᱚᱱ ᱵᱚᱸᱜᱟ ᱵᱩᱨᱩᱭᱮᱫᱟ᱾ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱡᱤᱭᱚᱱ ᱪᱚᱨᱤᱛ ᱤᱫᱤ ᱠᱟᱛᱮ ᱚᱞ ᱢᱟᱹᱱ ᱥᱟᱣᱱᱟ ᱢᱩᱨᱢᱩᱣᱟᱜ ᱚᱞ ᱯᱩᱛᱷᱤ ᱨᱮᱵᱚᱱ ᱧᱮᱞ ᱫᱟᱵᱚᱱ ᱡᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱵᱚᱦᱚᱲᱫᱟ ᱮᱢ.ᱤ. ᱥᱠᱩᱞ ᱨᱮ ᱥᱮᱞᱮᱫ ᱞᱮᱱᱟ ᱟᱨ ᱩᱰᱤᱭᱟ ᱨᱚᱲ ᱛᱮ ᱵᱚᱜᱮ ᱵᱟᱭ ᱵᱟᱰᱟᱭ ᱠᱷᱟᱹᱛᱤᱨ ᱮᱞ.ᱯᱤ. ᱯᱚᱨᱤᱠᱠᱷᱟ ᱨᱮᱦᱚᱸ ᱯᱷᱮᱞ ᱞᱮᱫᱟᱭ᱾ ᱚᱱᱟ ᱛᱟᱭᱚᱢ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱨᱮᱱ ᱵᱟᱵᱟ ᱡᱚᱠᱷᱚᱱ ᱜᱮ ᱴᱤᱭᱩᱥᱚᱱᱤᱭᱮ ᱥᱟᱵ ᱟᱫᱮᱭᱟ, ᱩᱱ ᱫᱚᱵᱚᱱ ᱧᱮᱞ ᱮᱫᱟ ᱟᱨᱚ ᱩᱲᱤᱭᱟ ᱨᱚᱲ ᱵᱷᱟᱜᱮ ᱞᱮᱠᱟ ᱪᱮᱫ ᱛᱟᱭᱚᱢ ᱟᱨᱚ ᱵᱷᱟᱜᱮ ᱞᱮᱠᱟ ᱛᱮᱜᱮ ᱯᱟᱥ ᱠᱮᱫᱟᱭ᱾ ᱮᱱᱠᱷᱟᱱ ᱵᱚᱱ ᱵᱩᱡᱽ ᱮᱫᱟ ᱡᱮ ᱡᱟᱱᱟᱢ ᱟᱲᱟᱝ ᱛᱤᱱᱟᱹᱜ ᱞᱟᱹᱠᱛᱤᱭᱟ᱾ ᱡᱟᱱᱟᱢ ᱟᱲᱟᱝ ᱵᱟᱝ ᱛᱮ ᱮᱴᱟᱜ ᱟᱲᱟᱝ ᱛᱮᱵᱚᱱ ᱯᱟᱲᱦᱟᱣ ᱞᱮᱱᱠᱷᱟᱱ ᱟᱵᱚ ᱫᱚ ᱟᱹᱰᱤ ᱦᱟᱨᱠᱮᱛ ᱥᱟᱥᱮᱛ ᱦᱩᱭ ᱟᱵᱚᱱᱟ᱾ ᱪᱮᱫᱟᱜ ᱥᱮ ᱡᱟᱱᱟᱢ ᱟᱲᱟᱝ ᱵᱟᱝᱠᱷᱟᱱ ᱫᱚ ᱮᱴᱟᱜ ᱟᱲᱟᱝ ᱛᱮ ᱡᱚᱠᱷᱚᱱ ᱵᱚᱱ ᱨᱚᱲ ᱟᱵᱚᱱᱟ ᱠᱚ, ᱚᱱᱟ ᱟᱲᱟᱝ ᱯᱳᱭᱞᱳ ᱟᱵᱚ ᱵᱷᱟᱜᱮ ᱞᱮᱠᱟ ᱟᱸᱡᱚᱢ ᱦᱩᱭ ᱟᱵᱚᱱᱟ᱾ ᱟᱸᱡᱚᱢ ᱛᱟᱭᱚᱢ ᱵᱩᱡᱽ ᱦᱩᱭᱩᱜ ᱛᱟᱵᱚᱱᱟ᱾ ᱵᱩᱡᱽ ᱛᱟᱭᱚᱢ ᱩᱭᱦᱟᱹᱨ ᱟᱵᱚᱱ ᱡᱮ ᱪᱮᱫ ᱵᱚᱱ ᱛᱮᱞᱟ ᱮᱢᱟ᱾ ᱚᱱᱟ ᱩᱭᱦᱟᱹᱨ ᱴᱷᱤᱠ ᱞᱮᱠᱟ ᱥᱟᱡᱟᱣ ᱠᱟᱛᱮ ᱚᱱᱟ ᱛᱟᱭᱚᱢ ᱵᱚᱱ ᱨᱚᱲ ᱨᱩᱣᱟᱹᱲᱟ᱾ ᱢᱮᱱᱮᱫ, ᱟᱡ ᱡᱟᱦᱟᱸ ᱨᱚᱲ ᱠᱟᱫᱟᱭ, ᱚᱱᱟ ᱨᱚᱲ ᱟᱵᱚ ᱛᱮᱞᱟ ᱮᱢ ᱛᱮᱜᱮ ᱟᱹᱰᱤ ᱚᱠᱛᱚ ᱞᱟᱜᱟᱣ ᱟᱵᱚᱱ ᱠᱟᱱᱟ᱾ ᱥᱟᱹᱨᱤᱜᱮ, ᱟᱨ ᱠᱟᱹᱴᱤᱡ ᱜᱤᱫᱽᱨᱟᱹ ᱯᱟᱦᱴᱟ ᱥᱮᱫ ᱠᱷᱚᱱ ᱢᱟ ᱟᱹᱰᱤᱜᱮ ᱦᱟᱨᱠᱮᱛ ᱥᱟᱥᱮᱛ ᱨᱮᱱᱟᱜ ᱠᱟᱛᱷᱟ ᱠᱟᱱᱟ᱾ ᱪᱮᱫᱟᱜ ᱥᱮ ᱠᱟᱹᱴᱤᱡ ᱜᱤᱫᱽᱨᱟᱹ ᱩᱭᱦᱟᱹᱨ ᱵᱷᱟᱵᱽᱱᱟ ᱠᱟᱹᱴᱤᱡ ᱠᱷᱚᱱ ᱜᱮ ᱮᱦᱚᱵᱚᱜᱼᱟ᱾ ᱟᱨ ᱟᱯᱱᱟᱨ ᱟᱲᱟᱝ ᱛᱮ ᱠᱷᱟᱱ ᱫᱚ ᱩᱭᱦᱟᱹᱨ ᱵᱷᱟᱵᱽᱱᱟ ᱠᱚ ᱟᱹᱰᱤ ᱥᱠᱤᱞ ᱧᱟᱢᱟᱭ, ᱟᱹᱰᱤ ᱱᱟᱯᱟᱭ ᱦᱩᱭᱩᱜᱼᱟ᱾ ᱱᱟᱣᱟ ᱪᱮᱫ ᱛᱮᱱᱟᱜ ᱥᱮ ᱮᱴᱟᱜ ᱯᱟᱹᱨᱥᱤ ᱠᱚ ᱪᱮᱫ ᱛᱮᱦᱚᱸ ᱟᱹᱰᱤ ᱨᱟᱣᱟᱞᱚᱜᱼᱟ ᱠᱚ᱾ ᱮᱱᱠᱷᱟᱱ ᱵᱚᱱ ᱵᱩᱡᱽ ᱮᱫᱟ ᱡᱟᱱᱟᱢ ᱟᱲᱟᱝ ᱨᱮᱱᱟᱜ ᱛᱤᱱᱟᱹᱜ ᱞᱟᱹᱠᱛᱤ ᱢᱮᱱᱟᱜᱼᱟ᱾ ᱡᱟᱱᱟᱢ ᱟᱲᱟᱝ ᱵᱟᱝᱠᱷᱟᱱ ᱫᱚ ᱨᱚᱲ ᱛᱮᱦᱚᱸ ᱨᱟᱹᱥᱠᱟᱹ ᱵᱟᱹᱱᱩᱜᱼᱟ᱾ ᱮᱴᱟᱜ ᱟᱲᱟᱝ ᱛᱮ ᱡᱟᱦᱟᱸᱭ ᱡᱩᱫᱤ ᱠᱚ ᱨᱚᱲ ᱟᱵᱚᱱ ᱠᱷᱟᱱ ᱫᱚ, ᱚᱱᱟ ᱨᱚᱲ ᱯᱳᱭᱞᱳ ᱵᱷᱟᱜᱮ ᱴᱷᱤᱠ ᱟᱸᱡᱚᱢ ᱦᱩᱭᱩᱜ ᱛᱟᱵᱚᱱᱟ᱾ ᱟᱸᱡᱚᱢ ᱛᱟᱭᱚᱢ ᱵᱩᱡᱽ ᱦᱩᱭᱩᱜ ᱛᱟᱵᱚᱱᱟ᱾ ᱵᱩᱡᱽ ᱛᱟᱭᱚᱢ ᱟᱵᱚ ᱡᱟᱦᱟᱸ ᱛᱮᱞᱟ ᱵᱚᱱ ᱮᱢᱟᱭᱟ ᱞᱟᱹᱜᱤᱫᱚᱜ ᱠᱟᱱᱟ, ᱚᱱᱮ ᱛᱮᱞᱟ ᱮᱢ ᱞᱟᱹᱜᱤᱫ ᱛᱮ ᱟᱵᱚ ᱟᱵᱟᱨ ᱵᱷᱟᱜᱮ ᱴᱷᱤᱠ ᱩᱭᱦᱟᱹᱨ ᱦᱩᱭ ᱟᱵᱚᱱᱟ᱾ ᱩᱭᱦᱟᱹᱨ ᱠᱟᱛᱮ, ᱚᱱᱟ ᱥᱟᱡᱟᱣ ᱠᱟᱛᱮ, ᱛᱚᱵᱮᱱᱟᱝ ᱩᱱᱤ ᱛᱮᱞᱟ ᱵᱚᱱ ᱨᱩᱣᱟᱹᱲᱟᱭᱟ᱾ ᱢᱟᱱᱮ ᱟᱹᱰᱤ ᱚᱠᱛᱚ ᱞᱟᱜᱟᱜ ᱠᱟᱱᱟ᱾ ᱟᱨ ᱡᱟᱱᱟᱢ ᱟᱲᱟᱝ ᱫᱚ ᱥᱚᱨᱮᱥ ᱠᱟᱱᱟ᱾ ᱟᱨ ᱠᱟᱹᱴᱤᱡ ᱜᱤᱫᱽᱨᱟᱹ ᱡᱟᱦᱟᱸᱭ ᱱᱟᱣᱟ ᱜᱮ ᱪᱮᱫ ᱫᱟᱠᱚ, ᱩᱱᱠᱩ ᱢᱟ ᱟᱭᱳ ᱟᱲᱟᱝ ᱜᱮ ᱥᱚᱨᱮᱥ ᱟᱲᱟᱝ ᱠᱟᱱᱟ᱾ ᱟᱨ ᱡᱟᱱᱟᱢ ᱟᱲᱟᱝ ᱛᱮ ᱡᱩᱫᱤ ᱚᱞᱚᱜ ᱯᱟᱲᱦᱟᱜ ᱫᱟᱣ ᱵᱟᱝ ᱠᱚ ᱧᱟᱢ ᱢᱟ, ᱮᱱᱠᱷᱟᱱ ᱢᱟ ᱟᱠᱚᱣᱟᱜ ᱦᱟᱯᱮᱱ ᱢᱟᱦᱟ ᱨᱮ ᱟᱹᱰᱤ ᱜᱮ ᱮᱴᱠᱮᱴᱚᱬᱮ ᱦᱩᱭ ᱟᱠᱚᱣᱟ, ᱥᱮ ᱟᱠᱚᱣᱟᱜ ᱡᱤᱭᱚᱱ ᱨᱮᱦᱚᱸ ᱟᱹᱰᱤ ᱫᱩᱠ ᱥᱮᱴᱮᱨ ᱟᱠᱚᱣᱟ᱾ ᱡᱟᱱᱟᱢ ᱟᱲᱟᱝ ᱨᱚᱲ ᱨᱮ ᱨᱟᱹᱥᱠᱟᱹ ᱢᱮᱱᱟᱜᱼᱟ᱾ ᱡᱟᱱᱟᱢ ᱟᱲᱟᱝ ᱨᱚᱲ ᱨᱮ ᱢᱟᱹᱱ ᱢᱮᱱᱟᱜᱼᱟ᱾ ᱡᱟᱱᱟᱢ ᱟᱲᱟᱝ ᱵᱚᱱ ᱵᱟᱧᱪᱟᱣ ᱫᱚᱦᱚ ᱞᱮᱠᱷᱟᱱ ᱟᱵᱚᱣᱟᱜ ᱡᱟᱹᱛᱤ ᱩᱯᱨᱩᱢ ᱦᱚᱸ ᱵᱟᱧᱪᱟᱜᱼᱟ᱾ ᱟᱨ ᱡᱟᱱᱟᱢ ᱟᱲᱟᱝ ᱛᱮᱜᱮ ᱴᱟᱠᱟ ᱯᱚᱭᱥᱟ ᱦᱚᱸ ᱤᱱᱠᱟᱢ ᱜᱟᱱᱚᱜᱼᱟ᱾ ᱮᱴᱟᱜ ᱡᱟᱹᱛᱤ ᱠᱚ ᱧᱮᱞ ᱠᱚᱯᱮ, ᱟᱠᱚᱣᱟᱜ ᱡᱟᱱᱟᱢ ᱟᱲᱟᱝ ᱵᱟᱧᱪᱟᱣ ᱠᱟᱛᱮ ᱟᱠᱚ ᱠᱚ ᱢᱟᱪᱮᱫᱚᱜ ᱠᱟᱱᱟ ᱟᱨ ᱴᱟᱠᱟ ᱦᱚᱸᱠᱚ ᱤᱱᱠᱟᱢ ᱮᱫᱟ᱾ ᱡᱟᱱᱟᱢ ᱟᱲᱟᱝ ᱛᱮ ᱯᱟᱨᱥᱮᱱᱴᱮᱡᱽ ᱦᱚᱸ ᱧᱟᱢᱚᱜᱼᱟ ᱚᱞᱚᱜ ᱯᱟᱲᱦᱟᱣ ᱨᱮ, ᱡᱟᱦᱟᱸ ᱛᱮᱫᱚ ᱰᱤᱜᱽᱨᱤ ᱠᱳᱨᱥ ᱠᱚᱨᱮ ᱵᱷᱚᱨᱛᱤ ᱛᱮ ᱥᱮ ᱰᱟᱠᱛᱟᱨ ᱤᱧᱡᱤᱱᱤᱭᱟᱨ ᱦᱩᱭ ᱛᱮᱦᱚᱸ ᱟᱹᱰᱤ ᱥᱚᱞᱦᱮ ᱟᱵᱚᱱᱟ᱾ ᱡᱟᱱᱟᱢ ᱟᱲᱟᱝ ᱥᱟᱱᱛᱟᱲ ᱟᱲᱟᱝ ᱛᱮ ᱥᱮᱨᱮᱧ ᱢᱟ ᱟᱹᱰᱤ ᱜᱮ ᱨᱟᱹᱥᱠᱟᱹ ᱪᱮᱦᱮᱞ ᱪᱮᱯᱮᱞ᱾ ᱫᱚᱝ ᱵᱚᱱ ᱥᱮᱨᱮᱧ ᱮᱫᱟ, ᱞᱟᱜᱽᱲᱮ ᱵᱚᱱ ᱥᱮᱨᱮᱧ ᱮᱫᱟ, ᱵᱟᱦᱟ ᱵᱚᱱ ᱥᱮᱨᱮᱧ ᱮᱱᱮᱡ ᱮᱫᱟ᱾ ᱨᱟᱹᱥᱠᱟᱹ ᱟᱨ ᱨᱟᱹᱥᱠᱟᱹ᱾ ᱥᱟᱱᱛᱟᱲ ᱟᱲᱟᱝ ᱨᱮᱱᱟᱜ ᱮᱱᱮᱢ ᱠᱷᱟᱴᱚ ᱢᱟᱪᱷᱟᱛᱮ ᱞᱟᱹᱭ ᱵᱟᱝ ᱜᱟᱱᱚᱜᱼᱟ᱾ ᱮᱱᱦᱚᱸ ᱛᱤᱱᱟᱹᱜ ᱴᱩᱠᱩᱱ ᱵᱚᱱ ᱵᱩᱡᱽ ᱮᱫᱟ, ᱛᱤᱱᱟᱹᱜ ᱵᱚᱱ ᱧᱮᱞ ᱮᱫᱟ, ᱚᱱᱟ ᱴᱩᱠᱩᱱ ᱟᱵᱚ ᱟᱹᱭᱠᱟᱹᱣ ᱦᱩᱭ ᱟᱵᱚᱱᱟ᱾ ᱟᱨ ᱡᱟᱱᱟᱢ ᱟᱲᱟᱝ ᱟᱹᱰᱤ ᱨᱤᱞᱟᱹᱢᱟᱞᱟ, ᱚᱱᱟ ᱫᱚ ᱟᱵᱚ ᱵᱟᱧᱪᱟᱣ ᱛᱮᱜᱮ ᱦᱩᱭ ᱟᱵᱚᱱᱟ᱾ ᱟᱨ ᱚᱱᱟ ᱨᱮᱜᱮ ᱟᱵᱚᱣᱟᱜ ᱨᱟᱹᱥᱠᱟᱹ ᱥᱮ ᱚᱱᱟ ᱨᱮᱜᱮ ᱩᱯᱨᱩᱢ ᱛᱟᱵᱚᱱ᱾ ᱠᱷᱟᱴᱚ ᱢᱟᱪᱷᱟᱛᱮ ᱛᱤᱱᱟᱹᱜ ᱤᱧ ᱫᱟᱲᱮᱭᱟᱫᱟ ᱞᱟᱹᱭᱟᱫ ᱯᱮᱭᱟᱞᱟᱝ᱾ ᱢᱟ ᱮᱱᱠᱷᱟᱱ ᱤᱱᱟᱹᱜ ᱜᱮ᱾